ᱥᱠᱩᱞ ᱟᱛᱳ ᱥᱩᱨ ᱨᱮᱱᱟᱜ ᱜᱮ᱾ ᱟᱫᱚ ᱜᱤᱫᱽᱨᱟᱹ ᱠᱚ ᱠᱷᱮᱞ ᱵᱟᱲᱟᱭ ᱠᱟᱱᱟ᱾ ᱟᱫᱚ ᱧᱮᱞ ᱢᱟᱪᱟᱨ ᱦᱮᱡ ᱠᱟᱱᱟ ᱥᱮ ᱵᱟᱭ ᱦᱮᱡ ᱠᱟᱱᱟ, ᱠᱩᱞᱤ ᱠᱚᱣᱟᱹᱧ᱾ ᱥᱠᱩᱞ ᱫᱚ ᱦᱟᱸᱜ ᱪᱷᱩᱴᱤ, ᱢᱮᱱᱠᱷᱟᱱ ᱠᱷᱮᱞ ᱵᱟᱲᱟᱭ ᱠᱟᱱᱟ ᱠᱚ ᱜᱤᱫᱽᱨᱟᱹ᱾ ᱫᱟᱠᱟ ᱤᱥᱤᱱ ᱡᱟᱦᱟᱸᱭ ᱢᱮᱱᱟᱭᱟ, ᱩᱱᱤ ᱦᱚᱸ ᱵᱟᱭ ᱦᱮᱡ ᱠᱟᱱᱟ᱾ ᱟᱨ ᱦᱮᱸᱜᱼᱮ ᱱᱤᱝᱠᱟ ᱥᱟᱯᱷᱟ ᱵᱟᱲᱟᱭ ᱫᱟᱠᱚ᱾ ᱟᱨ ᱱᱚᱸᱰᱮ ᱠᱚ ᱡᱷᱚᱜᱽᱲᱟᱜ ᱠᱟᱱᱟ᱾ ᱮᱭ, ᱡᱷᱚᱜᱽᱲᱟᱜ ᱠᱟᱱᱟ ᱥᱮ ᱵᱟᱝ? ᱦᱮᱸ, ᱨᱟᱜ ᱠᱮᱫᱟᱭ, ᱧᱮᱞᱮ ᱯᱮ ᱢᱟ᱾ ᱟᱨ ᱢᱟᱥᱴᱟᱨ ᱵᱟᱭ ᱦᱮᱡ ᱠᱟᱱᱟ? ᱵᱟᱹᱠᱤᱱ ᱦᱮᱡ, ᱡᱟᱦᱟᱱᱟᱜ ᱠᱟᱹᱢᱤ ᱫᱟᱠᱤᱱ ᱪᱮᱫ? ᱡᱟᱦᱟᱱᱟᱜ ᱠᱟᱢ ᱪᱟᱹᱞᱩᱜ ᱠᱟᱱ ᱛᱟᱹᱠᱤᱱᱟ ᱪᱮᱫ? ᱠᱷᱟᱹᱞᱤ ᱢᱟᱞᱦᱤ ᱢᱟᱥᱴᱟᱨ ᱫᱚ ᱯᱚᱨᱤᱠᱠᱷᱟ ᱪᱟᱹᱞᱩᱜ ᱠᱟᱱ ᱛᱟᱭᱟ᱾ ᱦᱮᱸ᱾ ᱚ᱾ ᱯᱨᱟᱨᱛᱷᱚᱱᱟ ᱠᱮᱫᱟ ᱯᱮ ᱥᱮ ᱵᱟᱯᱮ ᱯᱨᱟᱨᱛᱷᱚᱱᱟ ᱠᱟᱫᱟ? ᱱᱤᱛᱚᱜ 10 ᱵᱟᱡᱟᱣᱮᱱᱟ, 10 ᱫᱚ ᱟᱹᱣᱨᱤ ᱵᱟᱡᱟᱜᱼᱟ, 9:25᱾ 9:30 ᱵᱟᱡᱟᱣ ᱠᱟᱱᱟ᱾ ᱟᱞᱚᱯᱮ, ᱦᱮᱸ, ᱵᱚᱨᱪᱚᱝ ᱵᱟᱦᱨᱮ ᱨᱮᱫᱚ ᱟᱞᱚᱯᱮ ᱛᱟᱦᱮᱱᱟ᱾ ᱜᱳᱞ ᱵᱟᱲᱟᱭ ᱫᱟᱯᱮ᱾ ᱟᱢ ᱥᱟᱛᱮ ᱦᱮᱡ ᱟᱠᱟᱱᱟᱭ? ᱛᱚ, ᱠᱟᱹᱴᱤᱡ ᱠᱟᱹᱴᱤᱡ ᱜᱤᱫᱽᱨᱟᱹ ᱱᱚᱰᱮ ᱯᱮ ᱧᱮᱞ ᱫᱟᱲᱮᱭᱟᱠᱚᱣᱟ, ᱛᱤᱱᱟᱹᱜ ᱜᱟᱱ ᱠᱚᱣᱟ ᱥᱴᱩᱰᱮᱱᱴ ᱜᱤᱫᱽᱨᱟᱹ ᱫᱚ᱾ ᱥᱠᱩᱞ ᱨᱮᱭᱟᱜ ᱧᱩᱛᱩᱢ ᱟᱞᱮ ᱴᱷᱮᱱ ᱱᱚᱰᱮ, ᱱᱚᱰᱮᱧ ᱯᱟᱲᱦᱟᱣ ᱠᱟᱱᱟ ᱤᱧ ᱦᱚᱸ᱾ ᱟᱨ ᱥᱠᱩᱞ ᱨᱮᱱᱟᱜ ᱱᱟᱡᱟᱨᱟ ᱡᱩᱫᱤᱧ ᱩᱫᱩᱜ ᱯᱮᱭᱟ, ᱛᱚ ᱠᱳᱪ ᱮᱱᱴᱨᱤ ᱮ ᱜᱳ, ᱱᱚᱰᱮ ᱢᱟᱥᱴᱟᱨ ᱢᱮᱱᱟᱭ ᱛᱟᱠᱚ ᱜᱮ᱾ ᱟᱨ ᱱᱚᱰᱮ ᱮᱠᱡᱟᱢ ᱨᱮᱱᱟᱜ ᱡᱟᱦᱟᱸ ᱥᱤᱰᱩᱞ ᱠᱟᱱ ᱛᱟᱠᱚᱣᱟ, ᱚᱱᱟ ᱠᱚ ᱚᱞ ᱠᱟᱫᱟ᱾ ᱟᱨ ᱱᱚᱰᱮ ᱵᱟᱨᱭᱟ ᱢᱮᱱᱟᱜ ᱠᱤᱱᱟ, ᱢᱤᱫᱴᱮᱱ ᱢᱮᱰᱟᱢ ᱟᱨ ᱱᱚᱰᱮ ᱵᱟᱨᱭᱟ ᱦᱮᱰ ᱢᱟᱥᱴᱟᱨ᱾ ᱟᱨ ᱤᱧ ᱩᱱᱠᱩ ᱧᱮᱞ ᱞᱟᱹᱜᱤᱫ ᱛᱷᱚᱲᱟᱧ ᱦᱮᱡ ᱟᱠᱟᱱᱟ ᱪᱮᱠᱤᱝ ᱵᱟᱞᱟ᱾ ᱟᱫᱚ ᱱᱚᱰᱮᱱᱟᱜ ᱴᱟᱭᱤᱢ ᱦᱚᱸᱧ ᱧᱮᱞ ᱞᱮᱜᱮ, ᱥᱮᱯᱷ ᱢᱮᱱᱟᱜᱼᱟ ᱥᱮ ᱵᱟᱝ ᱢᱚᱡᱽ ᱛᱮ᱾ 9ᱴᱟ ᱴᱷᱤᱠᱟᱹᱱ ᱜᱮᱭᱟ, ᱥᱟᱱᱟᱢ ᱥᱮᱯᱷ ᱠᱚᱨᱟ ᱜᱮ ᱢᱮᱱᱟᱜᱼᱟ᱾ ᱟᱨ ᱱᱚᱜᱼᱚᱭ ᱱᱚᱰᱮ ᱛᱷᱚᱲᱟ ᱜᱟᱱ ᱢᱤᱫᱴᱮᱱ ᱜᱤᱫᱽᱨᱟᱹ ᱢᱚᱡᱽ ᱛᱮ ᱡᱮᱢᱚᱱ ᱠᱚ ᱪᱮᱫ ᱫᱟᱲᱮᱭᱟᱜ ᱢᱟ, ᱚᱱᱟ ᱞᱟᱹᱜᱤᱫ ᱠᱚ ᱮᱢ ᱠᱟᱫᱟ ᱱᱤᱭᱟᱹ ᱨᱮ ᱢᱤᱫᱴᱮᱱ ᱯᱳᱥᱴᱟᱨ᱾ ᱟᱨ ᱪᱤᱞᱤ ᱪᱤᱞᱤ ᱠᱚ ᱵᱚᱫᱚᱞ ᱟᱠᱟᱱᱟ ᱚᱱᱟ ᱨᱮᱫᱚ ᱱᱤᱭᱟᱹ 14 ᱱᱚᱢᱵᱚᱨ ᱨᱮ ᱡᱟᱦᱟᱸ ᱯᱮ ᱧᱮᱞ ᱧᱟᱢᱮᱫ ᱠᱟᱱ ᱡᱷᱟᱲᱠᱷᱚᱸᱰ ᱨᱤᱱᱤᱡ ᱨᱟᱡᱽᱡᱚᱯᱟᱞ, ᱩᱱᱤ ᱛᱮᱫ ᱠᱷᱟᱹᱞᱤ ᱱᱤᱛᱚᱜ ᱮᱴᱟᱜ ᱢᱮᱱᱟᱭᱟ᱾ ᱞᱟᱹᱭ ᱢᱮᱥᱮ᱾ ᱥᱚᱱᱛᱳᱥ ᱜᱟᱝᱣᱟᱨ᱾ ᱦᱮᱸ, ᱜᱟᱝᱣᱟᱨ, ᱦᱮᱸ, ᱴᱷᱤᱠᱟᱹᱱ ᱜᱮᱭᱟ᱾ ᱟᱨ ᱵᱟᱫ ᱵᱟᱹᱠᱤ ᱥᱟᱱᱟᱢ ᱴᱷᱤᱠᱟᱹᱱ ᱜᱮᱭᱟ᱾ ᱢᱟᱥᱴᱟᱨ ᱵᱟᱯᱮ ᱢᱮᱛᱟᱭᱟ ᱱᱟᱣᱟᱱᱟᱜ ᱱᱚᱰᱮ ᱱᱤᱭᱟᱹ ᱢᱮᱴᱟᱣ ᱠᱟᱛᱮ ᱧᱩᱛᱩᱢ ᱚᱞ ᱦᱚᱪᱚ ᱞᱟᱹᱜᱤᱫ? ᱱᱤᱭᱟᱹ ᱯᱮ ᱭᱟᱫ ᱠᱟᱫᱟ ᱥᱮ ᱵᱟᱯᱮ ᱭᱟᱫ ᱠᱟᱫᱟ? ᱵᱟᱝ ᱯᱮ ᱭᱟᱫ ᱠᱟᱫᱟ? ᱦᱮᱸ ᱛᱚ, ᱠᱩᱞᱤ ᱢᱮᱭᱟᱹᱧ᱾ ᱱᱩᱭ ᱵᱟᱭ ᱭᱟᱫ ᱠᱟᱫᱟ, ᱱᱩᱭ ᱵᱟᱭ ᱭᱟᱫ ᱠᱟᱫᱟ, ᱱᱩᱭ ᱭᱟᱫ ᱠᱟᱫᱟ᱾ ᱱᱚᱜᱼᱚᱭ ᱱᱤᱭᱟᱹ ᱠᱚᱨᱮ ᱜᱮ ᱟᱸᱫᱷᱟᱜ ᱠᱟᱱᱟ, ᱱᱤᱭᱟᱹ, ᱚᱱᱟ ᱠᱚᱨᱮ ᱜᱮ ᱟᱸᱫᱷᱟᱜ ᱠᱟᱱᱟ᱾ ᱟᱸᱫᱷᱟ ᱫᱚ ᱵᱟᱝ ᱭᱟᱫ ᱛᱟᱦᱮᱱᱟ᱾ ᱟᱫᱚ ᱢᱟᱥᱴᱟᱨ ᱫᱚ ᱵᱟᱝ ᱦᱮᱡ ᱠᱟᱱᱟ, ᱩᱱᱤ ᱮᱠᱟᱭ ᱜᱮ ᱢᱤᱫᱴᱮᱱ ᱮ ᱫᱩᱲᱩᱵ ᱠᱟᱱᱟ᱾ ᱟᱨ ᱱᱤᱛᱚᱜ ᱴᱟᱭᱤᱢ ᱦᱚᱸᱯᱮ ᱧᱮᱞ ᱫᱟᱲᱮᱭᱟᱜ ᱠᱟᱱ ᱜᱮᱭᱟ, 9:30 ᱵᱟᱡᱟᱜ ᱞᱟᱹᱜᱤᱫᱚᱜ ᱠᱟᱱᱟ᱾ ᱟᱨ ᱢᱟᱥᱴᱟᱨ ᱟᱹᱣᱨᱤ ᱦᱤᱡᱩᱜᱼᱟᱭ᱾ ᱮ, ᱟᱞᱚᱯᱮ ᱜᱩᱞᱟ, ᱯᱨᱟᱨᱛᱷᱚᱱᱟᱭ ᱯᱮ, ᱯᱨᱟᱨᱛᱷᱚᱱᱟᱭ ᱯᱮ᱾ ᱵᱟᱦᱨᱮ ᱠᱚᱨᱮ ᱯᱮ ᱧᱤᱨ ᱵᱟᱲᱟᱭ ᱠᱟᱱᱟ᱾ ᱟᱨ ᱱᱚᱛᱮ ᱜᱤᱫᱽᱨᱟᱹ ᱧᱮᱞ ᱫᱟᱲᱮᱭᱟᱠᱚᱣᱟ, ᱠᱟᱹᱴᱤᱡ ᱠᱟᱹᱴᱤᱡ ᱜᱤᱫᱽᱨᱟᱹ᱾ ᱦᱮᱸ, ᱟᱹᱵᱩ ᱠᱚᱜ ᱛᱟᱵᱚᱱ ᱯᱮ᱾ ᱮᱱᱟᱱ ᱨᱮᱯᱮ ᱦᱮᱡ ᱠᱟᱱ ᱨᱮᱦᱚᱸ ᱵᱟᱦᱨᱮ ᱠᱚᱨᱮ ᱜᱮᱯᱮ ᱪᱤᱠᱟᱹ ᱵᱟᱲᱟᱭᱮᱫ ᱪᱚ᱾ ᱦᱮᱸ, ᱯᱨᱟᱨᱛᱷᱚᱱᱟᱭ ᱯᱮ ᱥᱟᱱᱟᱢ ᱞᱟᱭᱤᱱ ᱞᱟᱜᱟᱛᱮ᱾ ᱮ, ᱱᱩᱭ ᱢᱮᱰᱟᱢ᱾ ᱟᱨ ᱱᱚᱰᱮ ᱫᱚ ᱠᱷᱟᱹᱞᱤ ᱜᱮᱭᱟ ᱯᱩᱨᱟᱹ᱾ ᱠᱩᱪ ᱨᱩᱢ ᱨᱮᱱᱟᱜ ᱱᱟᱡᱟᱨᱟ ᱯᱮ ᱧᱮᱞ ᱫᱟᱲᱮᱭᱟᱜᱼᱟ, ᱪᱮᱛᱟᱱ ᱪᱷᱟᱫᱽ ᱨᱮᱱᱟᱜ ᱯᱩᱨᱟᱹ ᱡᱟᱨᱡᱟᱨ ᱜᱮᱭᱟ, ᱠᱷᱟᱛᱚᱢ ᱜᱮᱭᱟ᱾ ᱟᱨ ᱱᱩᱠᱩᱣᱟᱜ ᱯᱨᱟᱨᱛᱷᱚᱱᱟ ᱚᱠᱟ ᱞᱮᱠᱟ ᱦᱩᱭᱩᱜ ᱠᱟᱱᱟ ᱦᱟᱸᱜ, ᱧᱮᱞ ᱛᱟᱠᱚᱣᱟ ᱯᱮ᱾ ᱤᱧ ᱦᱚᱸ ᱱᱚᱛᱮ ᱨᱮᱜᱮᱧ ᱛᱟᱦᱮᱱᱟ᱾ ᱟᱯᱮ ᱚᱠᱟ ᱞᱮᱠᱟ ᱯᱮ ᱯᱨᱟᱨᱛᱷᱚᱱᱟᱭ ᱛᱟᱦᱮᱱᱟ, ᱱᱩᱠᱩᱣᱟᱜ ᱚᱠᱟ ᱞᱮᱠᱟᱱᱟᱜ ᱯᱨᱟᱨᱛᱷᱚᱱᱟ ᱠᱟᱱ ᱛᱟᱠᱚᱣᱟ, ᱚᱱᱟ ᱦᱚᱸᱯᱮ ᱧᱮᱞᱟ᱾ ᱤᱧ ᱦᱚᱸ ᱛᱮᱦᱮᱧ ᱜᱤᱧ ᱟᱸᱡᱚᱢ ᱛᱟᱠᱚᱣᱟ᱾ ᱮ, ᱞᱟᱭᱤᱱ ᱞᱟᱜᱟᱜ ᱛᱟᱵᱚᱱ ᱯᱮ᱾ ᱢᱟᱥᱴᱟᱨ ᱦᱤᱡᱩᱜ ᱟᱭ ᱦᱟᱸᱜ, ᱩᱱ ᱜᱷᱟᱹᱲᱤᱡ ᱮᱜᱮᱨ ᱯᱮᱭᱟᱭ, ᱢᱮᱛᱟ ᱯᱮᱭᱟᱭ, "ᱵᱟᱯᱮ ᱯᱨᱟᱨᱛᱷᱚᱱᱟ ᱠᱟᱫᱟ ᱱᱤᱛ ᱦᱚᱸ?" ᱮᱱᱟᱱ ᱠᱷᱚᱡ᱾ ᱦᱮᱸ, ᱞᱟᱦᱟ ᱠᱟᱭ ᱯᱮ᱾ ᱵᱟᱠᱚ ᱵᱚᱛᱚᱨᱚᱜᱼᱟ, ᱵᱟᱠᱚ ᱵᱚᱛᱚᱨᱚᱜᱼᱟ᱾ ᱦᱮᱸ᱾ ᱮ, ᱟᱨ ᱱᱩᱠᱩ ᱚᱠᱟ ᱛᱮᱠᱚ ᱪᱟᱞᱟᱣ ᱞᱮᱱᱟ ᱱᱩᱠᱩ? ᱮ ᱜᱚ᱾ ᱮᱠᱷᱟᱭ ᱮᱠᱷᱟᱭ ᱯᱮ ᱫᱟᱬᱟ ᱵᱟᱲᱟᱭ ᱠᱟᱱᱟ ᱵᱟᱝ? ᱟᱹᱠᱤᱨ ᱯᱮᱭᱟ ᱠᱚ᱾ ᱱᱩᱠᱩ ᱠᱚ ᱦᱮᱡ ᱠᱟᱱᱟ ᱠᱟᱹᱴᱤᱡ ᱠᱟᱹᱴᱤᱡ ᱜᱤᱫᱽᱨᱟᱹ, ᱢᱟᱥᱴᱟᱨ ᱵᱟᱭ ᱦᱮᱡ ᱠᱟᱱᱟ ᱥᱮ, ᱟᱫᱚ ᱦᱟᱸᱜ ᱧᱮᱞᱮᱫ ᱠᱚᱣᱟᱧ ᱱᱩᱠᱩ ᱪᱮᱫ ᱠᱚ ᱪᱤᱠᱟᱹᱭᱮᱫ ᱠᱟᱱᱟ᱾ ᱱᱤᱛᱚᱜ ᱛᱷᱚᱲᱟ ᱜᱟᱱᱤᱧ ᱞᱟᱹᱭ ᱟᱠᱚᱣᱟ ᱟᱵᱚ ᱚᱞ ᱪᱤᱠᱤ ᱵᱟᱨᱮᱛᱮ ᱛᱷᱚᱲᱟ᱾ ᱮᱭ, ᱟᱞᱚᱯᱮ ᱜᱩᱞᱟ᱾ ᱧᱮᱞ ᱫᱟᱲᱮ ᱠᱚᱣᱟ ᱯᱮ ᱠᱟᱹᱴᱤᱡ ᱠᱟᱹᱴᱤᱡ ᱜᱤᱫᱽᱨᱟᱹ᱾ ᱦᱮᱸ᱾ ᱡᱟᱦᱟᱸ ᱠᱟᱹᱴᱤᱡ ᱧᱚᱜ ᱜᱮᱭᱟ ᱠᱚ, ᱩᱱᱠᱩ ᱞᱟᱦᱟᱜ ᱯᱮ᱾ ᱦᱟᱹᱱᱤ, ᱦᱟᱹᱱᱤ, ᱦᱟᱹᱱᱤ ᱫᱟᱹᱲ ᱠᱮᱫᱟᱭ᱾ ᱟᱢ ᱞᱟᱦᱟᱜ ᱢᱮ ᱵᱤᱴᱤ᱾ ᱦᱮᱸ, ᱦᱮᱸ, ᱟᱢ ᱞᱟᱦᱟᱜ ᱢᱮ᱾ ᱦᱮᱸ, ᱵᱟᱠᱚ ᱡᱷᱚᱜᱽᱲᱟ᱾ ᱟᱨ ᱪᱚᱠᱞᱮᱴ ᱢᱚᱪᱟ ᱠᱷᱚᱡ ᱩᱰᱩᱠ ᱢᱮ ᱱᱤᱛᱚᱜ᱾ ᱡᱚᱦᱟᱨ ᱠᱚ ᱱᱤᱛᱚᱜ ᱫᱚ᱾ ᱦᱮᱸ, ᱫᱚᱦᱚ ᱦᱟᱛᱟᱲ ᱠᱟᱢ, ᱦᱮᱸ᱾ ᱡᱚᱦᱟᱨ, ᱡᱚᱦᱟᱨ ᱯᱮ, ᱡᱚᱦᱟᱨ ᱯᱮ ᱥᱟᱱᱟᱢ ᱜᱮ᱾ ᱡᱚᱠᱷᱚᱱ ᱮᱴᱟᱜ ᱥᱠᱩᱞ ᱯᱮ ᱪᱟᱞᱟᱜᱼᱟ ᱥᱮ, ᱩᱱ ᱜᱷᱟᱹᱲᱤᱡ ᱛᱤᱸᱜᱩ ᱦᱚᱪᱚ ᱯᱮᱭᱟ ᱠᱚ, ᱩᱱ ᱜᱷᱟᱹᱲᱤᱡ ᱦᱟᱸᱜ ᱯᱮ ᱦᱟᱱᱛᱮ ᱱᱟᱛᱮᱜᱼᱟ ᱥᱮ ᱢᱮᱛᱟ ᱯᱮᱭᱟ ᱠᱚ, ᱚᱠᱟ ᱠᱷᱚᱡ ᱯᱮ ᱦᱮᱡ ᱠᱟᱱᱟ, ᱵᱟᱯᱮ ᱵᱟᱲᱟᱭᱟ ᱢᱚᱡᱽ ᱛᱮ ᱱᱤᱛ ᱦᱚᱸ᱾ ᱟᱫᱚ ᱱᱩᱠᱩ ᱥᱟᱛᱮ ᱤᱧ ᱦᱚᱸ ᱯᱨᱟᱨᱛᱷᱚᱱᱟ ᱞᱟᱜᱟᱭᱤᱧ ᱛᱮᱦᱮᱧ ᱫᱚ᱾ ᱢᱟ ᱤᱭᱟᱹᱭ ᱯᱮ ᱢᱟ, ᱯᱨᱟᱨᱛᱷᱚᱱᱟᱭ ᱯᱮ ᱢᱟ᱾ तू ही राम है, तू रहीम है, तू करीम है। ᱡᱟᱹᱯᱤᱫ ᱠᱟᱛᱮ ᱠᱚ ᱤᱭᱟᱹ, ᱡᱟᱹᱯᱤᱫ ᱠᱟᱛᱮ᱾ ᱡᱟᱹᱯᱤᱫ ᱯᱮ, ᱡᱟᱹᱯᱤᱫ ᱯᱮ᱾ ᱡᱟᱹᱯᱤᱫ ᱠᱟᱛᱮ ᱯᱨᱟᱨᱛᱷᱚᱱᱟᱭ ᱯᱮ, ᱦᱟᱹᱱᱤ ᱢᱟᱥᱴᱟᱨ ᱦᱮᱡ ᱮᱱᱟᱭ᱾ ᱢᱟᱥᱴᱟᱨ ᱦᱤᱡᱩᱜ ᱠᱟᱱᱟᱭ᱾ ᱢᱟᱥᱴᱟᱨ ᱦᱚᱸ ᱟᱫᱚ ᱦᱮᱡ ᱠᱟᱱ ᱛᱟᱠᱚᱣᱟ ᱦᱟᱸᱜ᱾ ᱟᱨ ᱠᱩᱞᱤᱭᱮᱭᱟᱹᱧ ᱟᱹᱰᱤ ᱞᱮᱴ ᱪᱮᱫᱟᱜ ᱦᱩᱭᱩᱜ ᱠᱟᱱᱟ, ᱟᱨ ᱚᱱᱠᱟ ᱜᱤᱫᱽᱨᱟᱹ ᱠᱚ ᱧᱤᱨ ᱵᱟᱲᱟᱭ ᱠᱟᱱᱟ, ᱚᱱᱟ ᱞᱟᱹᱜᱤᱫ ᱤᱧ ᱦᱮᱡ ᱠᱟᱱᱟ᱾ ᱟᱨ ᱪᱮᱫ ᱮ ᱢᱮᱱᱮᱫ ᱠᱟᱱᱟ ᱦᱟᱸᱜ, ᱟᱫᱚ ᱟᱸᱡᱚᱢᱟᱯᱮ᱾ ᱦᱮᱸ᱾ ᱚᱸᱰᱮ ᱢᱟᱥᱴᱟᱨ ᱯᱮ ᱧᱮᱞᱮᱭᱟ, ᱦᱮᱡ ᱠᱟᱱᱟ, ᱦᱮᱰ ᱢᱟᱥᱴᱟᱨ ᱠᱟᱱᱟ ᱱᱚᱰᱮ ᱫᱚ᱾ ᱦᱮᱸ ᱥᱟᱨ, बाहर में खेल रहा था सर बच्चा सब, इसीलिए बोले कि प्रार्थना हुआ कि नहीं, कर लो। हल्ला गुल्ला कर रहा था ये लोग। ᱫᱟᱠᱟ ᱤᱥᱤᱱᱤᱡ ᱦᱚᱸ ᱵᱟᱭ ᱦᱮᱡ ᱠᱟᱱᱟ ᱱᱤᱛᱚᱜ᱾ ᱴᱷᱤᱠᱟᱹᱱ ᱜᱮᱭᱟ, ᱯᱨᱟᱨᱛᱷᱚᱱᱟ ᱦᱚᱪᱚᱱᱚᱜ ᱠᱚ, ᱤᱧ ᱦᱚᱸ ᱜᱟᱰᱟ ᱥᱮᱫ ᱤᱧ ᱪᱟᱞᱟᱣ ᱞᱮᱱ ᱜᱮ᱾ ᱛᱚ ᱱᱮᱜᱼᱮ ᱱᱤᱝᱠᱟ ᱥᱚᱨᱠᱟᱨᱤ ᱥᱠᱩᱞ ᱨᱮᱱᱟᱜ ᱜᱟᱛᱮ ᱠᱚ ᱧᱮᱞ ᱠᱮᱫ ᱜᱮᱭᱟ ᱯᱮ ᱠᱚᱱᱰᱤᱥᱚᱱ ᱚᱠᱟ ᱞᱮᱠᱟ, ᱥᱚᱢᱚᱭ ᱨᱮ ᱢᱟᱥᱴᱟᱨ ᱵᱟᱝ ᱠᱚ ᱦᱤᱡᱩᱜᱼᱟ᱾ ᱟᱨ ᱜᱤᱫᱽᱨᱟᱹ ᱦᱚᱸ ᱚᱱᱮ ᱚᱱᱠᱟ ᱡᱟᱦᱟᱸ ᱮᱦᱚᱵ ᱜᱷᱟᱹᱲᱤᱡ ᱵᱷᱤᱰᱤᱭᱳ ᱯᱮ ᱧᱮᱞ ᱠᱮᱫ, ᱯᱩᱨᱟᱹ ᱠᱚ ᱧᱤᱨ ᱵᱟᱲᱟᱭ ᱠᱟᱱ ᱛᱟᱦᱮᱱᱟ᱾ ᱟᱫᱚ ᱡᱟᱦᱟᱸ ᱛᱤᱱᱟᱹᱜ ᱜᱮ ᱚᱱᱠᱟ ᱟᱛᱳ ᱨᱮᱱ ᱡᱚᱠᱷᱚᱱ ᱵᱟᱢ ᱦᱤᱡᱩᱜᱼᱟ ᱥᱮ, ᱛᱚ ᱜᱤᱫᱽᱨᱟᱹ ᱫᱚ ᱚᱱᱮ ᱚᱱᱠᱟ ᱜᱮ ᱦᱟᱱᱛᱮ ᱱᱟᱛᱮ ᱠᱚ ᱵᱚᱫᱢᱟᱥ ᱜᱮᱠᱚ ᱵᱮᱱᱟᱜᱼᱟ᱾ ᱟᱨ ᱟᱵᱚ ᱦᱚᱲᱟᱜ ᱥᱛᱷᱤᱛᱤ ᱵᱟᱲᱟᱭ ᱜᱮᱭᱟᱵᱚᱱ, ᱮᱠ ᱛᱚ ᱮᱰᱩᱠᱮᱥᱚᱱ ᱨᱮᱦᱚᱸ ᱠᱷᱚᱛᱚᱢ ᱜᱮ ᱛᱟᱵᱚᱱᱟ ᱢᱤᱫ ᱦᱤᱥᱟᱹᱵ ᱫᱚ᱾ ᱵᱟᱝᱠᱚ ᱫᱷᱮᱭᱟᱱᱟᱜ ᱠᱟᱱᱟ ᱚᱠᱚᱭ ᱦᱚᱸ᱾ ᱜᱚ ᱵᱟᱵᱟ ᱦᱚᱸ ᱡᱩᱫᱤᱢ ᱢᱮᱛᱟ ᱠᱚᱣᱟ, ᱛᱚ ᱩᱱᱠᱩ ᱦᱚᱸ ᱢᱤᱫ ᱜᱷᱟᱹᱲᱤ ᱦᱚᱸ ᱥᱠᱩᱞ ᱥᱮᱫ ᱵᱟᱝᱠᱚ ᱦᱤᱡᱩᱜᱼᱟ, ᱜᱟᱨᱡᱮᱱ ᱢᱮᱱᱫᱚ᱾ ᱟᱨ ᱜᱤᱫᱽᱨᱟᱹ ᱱᱤᱛᱚᱜ ᱦᱟᱸᱜ ᱟᱨᱟᱢ ᱥᱮ ᱯᱨᱟᱨᱛᱷᱚᱱᱟ ᱠᱚ ᱮᱦᱚᱵ ᱠᱟᱫᱟ, ᱟᱫᱚ ᱢᱟᱥᱴᱟᱨ ᱱᱤᱛᱚᱜ ᱯᱟᱲᱦᱟᱣ ᱠᱚᱣᱟᱭ᱾ ᱛᱚ ᱱᱤᱝᱠᱟ ᱜᱮ ᱟᱯᱮ ᱦᱚᱸ ᱟᱛᱳ ᱥᱩᱨ ᱠᱚᱨᱮ ᱡᱟᱦᱟᱸ ᱛᱤᱱᱟᱹᱜ ᱥᱠᱩᱞ ᱢᱮᱱᱟᱜᱼᱟ, ᱪᱟᱞᱟᱣ ᱠᱟᱛᱮ ᱯᱮ ᱧᱮᱞ ᱠᱚᱣᱟ, ᱛᱟᱠᱤ ᱟᱵᱚᱣᱟᱜ ᱥᱛᱷᱤᱛᱤ ᱵᱷᱟᱞᱮ ᱧᱚᱜ ᱦᱩᱭᱩᱜ ᱛᱟᱵᱚᱱᱟ᱾ ᱛᱚ ᱱᱤᱭᱟᱹ ᱵᱷᱤᱰᱤᱭᱳ ᱫᱚ ᱱᱚᱣᱟ ᱜᱮ, ᱮᱱᱠᱷᱟᱱ ᱮᱴᱟᱜ ᱫᱤᱱ ᱦᱟᱸᱜ ᱚᱱᱠᱟ ᱜᱮ ᱠᱟᱹᱦᱱᱤ ᱠᱚᱧ ᱞᱟᱹᱭ ᱠᱚᱣᱟ, ᱚᱞ ᱪᱤᱠᱤ ᱵᱟᱨᱮ ᱛᱮ ᱦᱟᱸᱜ ᱤᱧ ᱞᱟᱹᱭ ᱠᱚᱣᱟ᱾ ᱛᱚ ᱢᱟ ᱮᱱᱠᱷᱟᱱ ᱚᱱᱠᱟ ᱵᱮᱱᱟᱣ ᱛᱟᱦᱮᱱ ᱛᱟᱵᱚᱱᱟᱯᱮ᱾ Hello guys, avoid the stigma. हम संथाली से बोल रहे हैं ब्रो। इंग्लिश हमको भी उतना नहीं आता है। और इधर देख सकते हैं आप लोग, जोड़िया है छोटा सा, लेकिन छोटा छोटा बच्चा लोग खेल रहा था अभी। स्कूल टाइम हो गया, लेकिन सर सब नहीं आया था, अभी आ चुके हैं। तो यहीं पर ब्लॉग को हम समाप्त करते हैं, फिर ऐसे ही मिलते रहेंगे और नए वीडियो में। धन्यवाद, ᱡᱚᱦᱟᱨ ᱜᱮ ᱥᱟᱱᱟᱢ ᱠᱚ᱾